ᱟᱹᱨᱤᱪᱟᱹᱞᱤ ᱫᱚ ᱚᱱᱟ ᱠᱟᱱᱟ, ᱚᱱᱟ ᱚᱠᱟᱴᱟᱜ ᱫᱚ ᱥᱚᱢᱟᱡᱽ ᱨᱮᱱ ᱦᱚᱲ ᱠᱚ ᱦᱩᱫᱤᱥ, ᱚᱠᱟ ᱞᱮᱠᱟ ᱠᱚ ᱦᱩᱫᱤᱥᱟ, ᱚᱠᱟ ᱞᱮᱠᱟ ᱠᱚ ᱠᱟᱹᱢᱤᱭᱟ, ᱚᱠᱟ ᱞᱮᱠᱟ ᱠᱚ ᱛᱮᱦᱮᱧ ᱦᱚᱸᱧ ᱪᱟᱵᱟᱜ ᱠᱟᱱ ᱜᱮᱭᱟ᱾ ᱡᱟᱦᱟᱸ ᱠᱟᱱᱟ ᱡᱚᱜᱚᱱᱱᱟᱛᱷ ᱥᱟᱹᱢᱤ ᱨᱮ ᱥᱚᱵᱷᱟᱭ ᱛᱟᱦᱮᱸ ᱠᱟᱱᱟ, 18/12/1927 ᱠᱷᱚᱱ ᱮᱦᱚᱵ ᱞᱮᱱᱟ᱾ ᱟᱨ ᱚᱱᱟ 1947 ᱠᱷᱚᱱ ᱮᱦᱚᱵ ᱞᱮᱱᱟ᱾ ᱟᱨ ᱚᱱᱟ ᱛᱮᱦᱮᱧ ᱦᱚᱸ ᱪᱷᱟᱯᱟᱜ ᱛᱮᱜᱮ ᱢᱮᱱᱟᱜᱼᱟ᱾ ᱟᱫᱚ ᱱᱚᱝᱠᱟ ᱞᱮᱠᱟᱛᱮ ᱵᱚᱱ ᱢᱮᱱᱟ, ᱡᱟᱦᱟᱸᱴᱟᱜ ᱡᱚᱜᱚᱱᱱᱟᱛᱷ ᱥᱟᱹᱢᱤ ᱨᱮ ᱛᱟᱦᱮᱸ ᱠᱟᱱᱟ, ᱟᱫᱚ ᱩᱱᱤ ᱨᱮᱱ ᱵᱚᱝᱥᱚ ᱛᱮᱦᱮᱧ ᱢᱮᱱᱟᱜ ᱠᱤᱱ ᱜᱮᱭᱟ᱾ ᱱᱩᱭ ᱠᱚᱣᱥᱚᱞ ᱠᱤᱥᱳᱨ ᱵᱟᱹᱵᱩ ᱢᱮᱱᱟᱭ ᱜᱮᱭᱟ, ᱱᱤᱛᱚᱜ ᱩᱱᱤ ᱨᱮᱱ ᱜᱚᱲᱚᱢ ᱠᱚᱲᱟ ᱠᱟᱱᱟᱭ᱾ ᱟᱨ ᱫᱤᱱᱵᱚᱱᱫᱷᱩ, ᱩᱱᱤ ᱦᱚᱸ ᱜᱚᱲᱚᱢ᱾ ᱟᱫᱚ ᱱᱩᱠᱤᱱ ᱵᱟᱨᱭᱟ ᱠᱚᱲᱟ ᱢᱮᱱᱟᱜ ᱠᱤᱱᱟ, ᱩᱱᱤ ᱨᱮᱱ ᱵᱚᱝᱥᱚ, ᱡᱟᱦᱟᱸ ᱫᱚ ᱥᱟᱱᱛᱟᱲᱤ ᱥᱟᱦᱤᱛᱭᱚ ᱨᱮ ᱢᱤᱫᱴᱮᱡ ᱯᱟᱱᱤᱱᱤ, ᱢᱤᱫᱴᱟᱝ ᱟᱹᱰᱤ ᱢᱟᱨᱟᱝ ᱯᱨᱚᱠᱟᱱᱰ ᱵᱤᱫᱽᱣᱟᱱ ᱮ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱩᱱᱤ ᱫᱚ ᱟᱝᱜᱤᱠᱟ ᱛᱮᱦᱚᱸ ᱚᱞᱮᱫ ᱛᱟᱦᱮᱸ ᱠᱟᱱᱟ, ᱤᱝᱨᱮᱡᱤ ᱛᱮ ᱚᱞᱮᱫ ᱛᱟᱦᱮᱸ ᱠᱟᱱᱟ, ᱥᱟᱱᱛᱟᱲᱤ ᱛᱮᱢᱟ ᱚᱞᱮᱫ ᱛᱟᱦᱮᱸ ᱜᱮ᱾ ᱟᱫᱚ ᱱᱚᱝᱠᱟ ᱞᱮᱠᱟᱛᱮ ᱩᱱᱤ ᱵᱨᱟᱦᱢᱚᱬ ᱥᱚᱢᱤᱨ ᱡᱩᱫᱤ ᱵᱟᱭ ᱛᱟᱦᱮᱸ ᱞᱮᱱᱠᱷᱟᱱ, ᱥᱟᱱᱛᱟᱲᱤ ᱵᱷᱟᱥᱟ ᱡᱟᱦᱟᱸ ᱥᱟᱦᱤᱛᱭᱚ ᱡᱟᱦᱟᱸᱴᱟᱜ ᱡᱮᱜᱚᱛ ᱨᱮ ᱦᱮᱡ ᱟᱠᱟᱱᱟ, ᱚᱱᱟ ᱫᱚ ᱚᱦᱚᱜᱮ ᱦᱩᱭ ᱠᱚᱜᱼᱟ᱾ ᱤᱧᱟᱹᱜ ᱦᱩᱫᱤᱥ ᱫᱚ ᱱᱚᱝᱠᱟᱭ ᱢᱮᱱᱟ᱾ ᱛᱚᱵᱮ ᱤᱧ ᱛᱤᱱ ᱨᱮ ᱩᱱᱤ ᱨᱤᱴᱟᱭᱟᱨ ᱮᱱᱟ, ᱚᱱᱟ ᱛᱟᱭᱱᱚᱢ 1984 ᱠᱷᱚᱱ ᱱᱚᱣᱟ ᱦᱚᱲ ᱥᱚᱢᱟᱡᱽ ᱨᱮᱱ ᱮᱰᱤᱴᱚᱨ ᱤᱧ ᱛᱟᱦᱮᱸᱭᱮᱱᱟ᱾ ᱟᱨ ᱱᱚᱣᱟ ᱠᱚ ᱵᱷᱟᱥᱟ ᱠᱚ ᱤᱫᱤ ᱠᱟᱛᱮ, ᱪᱟᱦᱮ ᱤᱝᱨᱮᱡᱤ ᱛᱮᱭᱟᱜ ᱠᱟᱱ, ᱵᱟᱝᱞᱟ ᱛᱮᱭᱟᱜ ᱠᱟᱱ, ᱥᱟᱱᱛᱟᱲᱤ ᱛᱮᱭᱟᱜ ᱠᱟᱱ, ᱟᱨ ᱥᱮ ᱡᱟᱦᱟᱱᱟᱜ ᱯᱟᱹᱨᱥᱤ ᱛᱮᱭᱟᱜ ᱠᱟᱱ, ᱩᱱᱤ ᱱᱚᱣᱟᱭ ᱢᱮᱱᱮᱫ ᱛᱟᱦᱮᱸ ᱠᱟᱱᱟᱭ, ᱵᱚᱞᱮ ᱥᱟᱝᱥᱠᱨᱤᱛ ᱠᱷᱚᱱ ᱥᱟᱱᱛᱟᱲᱤ ᱫᱚ ᱦᱮᱡ ᱟᱠᱟᱱᱟ᱾ ᱥᱟᱝᱥᱠᱨᱤᱛ ᱵᱷᱟᱥᱟ ᱠᱷᱚᱱ ᱥᱟᱱᱛᱟᱲᱤ ᱦᱮᱡ ᱟᱠᱟᱱᱟ, ᱱᱚᱣᱟᱭ ᱢᱮᱱᱮᱫ ᱛᱟᱦᱮᱸ ᱠᱟᱱᱟ᱾ ᱤᱧ ᱢᱮᱱᱮᱫ ᱛᱟᱦᱮᱸ ᱠᱟᱱᱟ ᱵᱚᱞᱮ ᱵᱟᱝ, ᱥᱟᱱᱛᱟᱲᱤ ᱠᱷᱚᱱ ᱥᱚᱝᱥᱠᱨᱤᱛ ᱫᱚ ᱦᱮᱡ ᱟᱠᱟᱱᱟ᱾ ᱥᱟᱱᱛᱟᱞᱤ ᱠᱷᱚᱡ ᱥᱚᱝᱥᱠᱨᱤᱛ ᱫᱚ ᱡᱟᱱᱟᱢ ᱟᱠᱟᱱᱟ᱾ ᱮᱱᱛᱮ 1984 ᱨᱮ ᱢᱤᱫᱴᱮᱡ ᱵᱷᱟᱥᱟ ᱵᱳᱭᱜᱟᱱᱤᱠ, ᱡᱟᱦᱟᱸ ᱫᱚ ᱯᱚᱨᱤᱢᱚᱞ ᱠᱩᱢᱟᱨ ᱢᱤᱛᱨᱟ ᱵᱟᱝᱜᱟᱞᱤ, ᱩᱱᱤ ᱚᱞ ᱟᱠᱟᱫ ᱛᱟᱦᱮᱸ ᱠᱟᱱᱟ ᱢᱤᱫᱴᱮᱡ ᱠᱤᱛᱟᱹᱵ, "Santali language is best of the world language." ᱢᱮᱛᱟᱜ ᱢᱮ, ᱥᱟᱱᱛᱟᱞᱤ ᱵᱷᱟᱥᱟ ᱠᱷᱚᱡ ᱜᱮ ᱮᱴᱟᱜ ᱮᱴᱟᱜ ᱯᱟᱹᱨᱥᱤ ᱨᱮᱭᱟᱜ ᱚᱢᱚᱱᱚᱱ ᱫᱚ ᱦᱩᱭ ᱟᱠᱟᱱᱟ᱾ ᱱᱚᱣᱟ ᱠᱟᱛᱷᱟ ᱥᱟᱦᱩ ᱡᱤ, ᱰᱚᱢᱟᱱ ᱥᱟᱦᱩ ᱥᱟᱢᱤᱨ, ᱥᱟᱢᱤᱨ ᱡᱤ ᱡᱟᱦᱟᱸᱭ ᱢᱮᱱᱮᱫ ᱛᱟᱦᱮᱸ ᱠᱟᱱᱟ, ᱥᱚᱝᱥᱠᱨᱤᱛ ᱠᱷᱚᱡ ᱥᱟᱱᱛᱟᱞᱤ ᱫᱚ ᱦᱮᱡ ᱟᱠᱟᱱᱟ᱾ ᱟᱨ ᱚᱱᱟ ᱨᱮᱭᱟᱜ ᱫᱚ ᱢᱮᱱᱮᱫ ᱛᱟᱦᱮᱸ ᱠᱟᱱᱟᱭ ᱪᱮᱫ ᱞᱮᱠᱟ ᱠᱷᱤᱠᱲᱤ, ᱠᱷᱤᱠᱲᱤ ᱡᱟᱦᱟᱸᱴᱟᱜ ᱥᱚᱵᱫ ᱠᱟᱱᱟ, ᱚᱱᱟ ᱠᱷᱤᱠᱲᱤ ᱫᱚ ᱥᱚᱝᱥᱠᱨᱤᱛ ᱠᱷᱚᱡ ᱦᱮᱡ ᱟᱠᱟᱱᱟ ᱥᱟᱱᱛᱟᱞᱤ ᱛᱮ᱾ ᱤᱱᱟᱹ ᱠᱟᱛᱮ ᱫᱨᱟ, ᱡᱟᱦᱟᱸᱴᱟᱜ ᱫᱨᱟ ᱢᱟᱱᱮ ᱫᱚ ᱫᱟᱨᱦᱟ, ᱟᱨ ᱩᱱᱤ ᱢᱮᱱᱮᱫ ᱠᱟᱱᱟ ᱱᱚᱣᱟ ᱫᱟᱨᱦᱟ, ᱡᱟᱦᱟᱸᱴᱟᱜ ᱥᱟᱱᱛᱟᱲᱤ ᱥᱚᱵᱫ ᱠᱟᱱᱟ, ᱚᱱᱟ ᱫᱚ ᱥᱚᱝᱥᱠᱨᱤᱛ ᱨᱮᱭᱟᱜ ᱠᱟᱱᱟ, ᱫᱨᱟ, ᱚᱱᱟ ᱠᱷᱚᱡ ᱦᱮᱡ ᱟᱠᱟᱱᱟ ᱥᱟᱱᱛᱟᱲᱤ ᱛᱮ᱾ ᱟᱨ ᱱᱚᱝᱠᱟ ᱞᱮᱠᱟᱱᱟᱜ ᱜᱮ ᱪᱮᱫ ᱞᱮᱠᱟ ᱯᱟᱨᱠᱚᱢ, ᱯᱤᱭᱟᱨᱠᱚᱢ, ᱥᱚᱝᱥᱠᱨᱤᱛ ᱛᱮ ᱢᱮᱱᱟᱜ ᱟᱱᱟ᱾ ᱩᱱᱤ ᱢᱮᱱᱫᱟ ᱥᱚᱝᱥᱠᱨᱤᱛ ᱠᱷᱚᱡ ᱦᱮᱡ ᱟᱠᱟᱱᱟ ᱥᱟᱱᱛᱟᱲᱤ ᱛᱮ ᱯᱟᱨᱠᱚᱢ ᱫᱚ᱾ ᱮᱨᱟᱱᱰᱚᱢ, ᱮᱨᱟᱰᱚᱢ ᱡᱟᱦᱟᱸᱴᱟᱜ ᱟᱵᱚ ᱵᱚᱱ ᱢᱮᱛᱟᱜ ᱠᱟᱱᱟ, ᱚᱱᱟ ᱦᱚᱸᱭ ᱢᱮᱱᱫᱟ ᱮᱨᱟᱱᱰᱚᱢ ᱫᱚ ᱥᱚᱝᱥᱠᱨᱤᱛ ᱥᱚᱵᱫ ᱨᱮᱭᱟᱜ ᱠᱟᱱᱟ᱾ ᱟᱨ ᱚᱱᱟ ᱠᱷᱚᱡ ᱜᱮ ᱮᱨᱟᱰᱚᱢ ᱦᱮᱡ ᱟᱠᱟᱱᱟ᱾ ᱤᱧ ᱢᱮᱱᱮᱫ ᱛᱟᱦᱮᱸ ᱠᱟᱱᱟ, "ᱵᱟᱝ, ᱥᱟᱢᱤᱨ ᱡᱤ, ᱟᱢ ᱜᱟᱞᱟᱛ ᱮᱢ ᱨᱚᱲ ᱮᱫᱟ᱾" ᱩᱱᱤ ᱤᱧ ᱫᱚ ᱠᱚᱲᱟ ᱜᱤᱧ ᱛᱟᱦᱮᱸᱱᱟ, ᱟᱨ ᱩᱱᱤ ᱫᱚ ᱯᱮᱱᱥᱚᱱ ᱠᱟᱱ ᱛᱟᱦᱮᱸ ᱠᱟᱱᱟ, ᱤᱧ ᱫᱚ ᱥᱟᱨᱵᱷᱤᱥ ᱨᱮᱧ ᱛᱟᱦᱮᱸ ᱠᱟᱱᱟ, ᱮᱰᱤᱴᱚᱨ ᱨᱮ᱾ ᱟᱫᱚᱧ ᱢᱮᱛᱟᱭ ᱠᱟᱱ ᱛᱟᱦᱮᱱᱟ, "ᱥᱟᱢᱤᱨ ᱡᱤ, ये जितना जो कुछ आप बोल रहे हैं, बिल्कुल गलत बोल रहे हैं। ऐसे बात नहीं है। संताली सबसे पहला भाषा है और उसके बाद जितने भी भाषा है दुनिया में, उस संताली भाषा से ही बना हुआ है, उससे माने सृजित किया गया है।" ᱟᱫᱚᱭ ᱢᱮᱛᱟᱹᱧ ᱠᱟᱱᱟ, "सिपाही जी, ये बात कौन बोलेगा जी?" ᱥᱚᱢᱚᱭ ᱨᱮ ᱢᱤᱛᱟᱹᱧ ᱠᱟᱱ ᱛᱟᱦᱮᱸᱫ, "इस मत को कौन बोलेगा? हम तो संतान तो नहीं है, तो इसलिए किसी और का हम प्रशंसा करते हैं। आप खुद संतान हैं, संतान एक राइटर हैं, आप बोलिए।" ᱱᱚᱝᱠᱟ ᱞᱤᱧ ᱞᱟᱸᱫᱟ ᱵᱟᱲᱟ ᱞᱮᱱᱟ, ᱟᱨ ᱚᱠᱟ ᱨᱮᱭᱟᱜ ᱠᱟᱛᱷᱟ ᱠᱟᱱᱟ᱾ ᱟᱫᱚ ᱱᱚᱜᱼᱚ ᱱᱚᱝᱠᱟ ᱩᱱᱤ ᱵᱟᱰᱟᱭ ᱠᱟᱱ ᱛᱟᱦᱮᱸ ᱜᱮᱭᱟ, ᱵᱚᱞᱮ ᱥᱟᱱᱛᱟᱞᱤ ᱫᱚ ᱩᱱᱟᱹᱜ ᱢᱟᱨᱮ ᱵᱷᱟᱥᱟ ᱠᱟᱱᱟ, ᱵᱚᱞᱮ ᱡᱟᱦᱟᱸᱴᱟᱜ ᱫᱚ ᱛᱤᱱᱟᱹᱜ ᱵᱷᱟᱥᱟ ᱱᱚᱰᱮ ᱧᱮᱞᱚᱜᱚᱜ ᱠᱟᱱᱟ ᱫᱩᱱᱤᱭᱟᱹ ᱨᱮ, ᱥᱟᱱᱛᱟᱞᱤ ᱠᱷᱚᱱ ᱦᱮᱡ ᱟᱠᱟᱱᱟ᱾ ᱟᱫᱚ ᱱᱚᱜᱼᱚ ᱱᱚᱝᱠᱟ ᱛᱮ ᱠᱟᱛᱷᱟ ᱫᱚ ᱠᱟᱱᱟ, ᱥᱟᱱᱛᱟᱞᱤ ᱵᱷᱟᱥᱟ ᱱᱚᱣᱟ ᱠᱤᱱ ᱵᱟᱨᱭᱟ ᱤᱭᱟᱹ, ᱢᱤᱫᱴᱟᱝ ᱪᱤᱱᱦᱟᱹ ᱥᱮ ᱩᱪᱪᱟᱨᱚᱱ, ᱚᱱᱟᱭ ᱥᱮᱬᱟᱭᱮᱫ ᱠᱟᱱᱟ᱾ ᱚᱱᱟ ᱜᱮ ᱮᱴᱟᱜᱟᱜ ᱵᱷᱟᱥᱟ ᱫᱚ ᱢᱮᱱᱟᱜ ᱨᱮᱜᱮ ᱵᱟᱹᱱᱩᱜᱼᱟ᱾ ᱪᱮᱫ ᱞᱮᱠᱟ ᱵᱚᱱ ᱢᱮᱱᱟ, ᱮ, ᱮ, ᱚ, ᱦᱮᱸ, ᱟᱨ ᱳ᱾ ᱱᱚᱣᱟ ᱠᱚᱫᱚ ᱮᱴᱟᱜ ᱵᱷᱟᱥᱟ ᱨᱮᱫᱚ ᱵᱟᱹᱱᱩᱜ ᱟᱱᱟ᱾ ᱟᱨ ᱤᱱᱟᱹ ᱠᱟᱛᱮ ᱟᱹ ᱩᱪᱪᱟᱨᱚᱱ ᱮᱴᱟᱜᱟᱜ ᱵᱷᱟᱥᱟ ᱨᱮᱫᱚ ᱵᱟᱹᱱᱩᱜ ᱟᱱᱟ᱾ ᱛᱮᱦᱮᱧ ᱵᱟᱹᱠᱟᱹ ᱡᱩᱫᱤᱢ ᱚᱞ ᱦᱚᱪᱚᱭᱮᱭᱟ, ᱨᱟᱹᱥᱠᱟᱹ ᱡᱩᱫᱤᱢ ᱚᱞ ᱦᱚᱪᱚᱭᱮᱭᱟ, ᱩᱱᱤ ᱫᱚ ᱨᱟᱹᱥᱠᱟᱹ ᱫᱚ ᱚᱞ ᱜᱮ ᱵᱟᱭ ᱚᱞ ᱫᱟᱲᱮᱭᱟᱜᱼᱟ, ᱨᱟᱥᱛᱟᱭ ᱚᱞᱟ᱾ ᱨᱟᱹᱥᱠᱟᱹ ᱫᱚ ᱦᱩᱭ ᱜᱮ ᱵᱟᱝ ᱦᱩᱭᱩᱜᱼᱟ ᱥᱟᱱᱛᱟᱲᱤ ᱪᱷᱟᱰᱟ ᱠᱟᱛᱮ ᱫᱚ᱾ ᱵᱟᱯᱠᱟ ᱫᱚ ᱦᱩᱭ ᱜᱮ ᱵᱟᱝ ᱦᱩᱭᱩᱜᱼᱟ ᱥᱟᱱᱛᱟᱲᱤ ᱪᱷᱟᱰᱟ ᱠᱟᱛᱮ ᱫᱚ᱾ ᱩᱱᱤ ᱢᱮᱱᱟ ᱵᱟᱯᱠᱟ᱾ ᱟᱫᱚ ᱚᱱᱠᱟ ᱜᱮ ᱢᱤᱫᱴᱮᱡ ᱜᱤᱫᱽᱨᱟᱹᱭ ᱠᱩᱞᱤᱭᱮᱭᱟ, ᱢᱤᱫᱴᱮᱡ ᱢᱟᱦᱟᱥᱚᱭ ᱢᱮᱱᱫᱟ, "अरे बाबू, तुम्हारा नाम क्या है?" ᱟᱫᱚ ᱩᱱᱤ ᱢᱮᱱᱫᱟ, "ᱵᱟᱹᱵᱠᱟᱹ᱾" ᱟᱫᱚ "तुम क्या बोलते हो? ᱵᱟᱹᱵᱠᱟᱹ, ᱵᱟᱹᱵᱠᱟᱹ, कौन सी बबका? बबका तो 100 आदमी है, मैं भी बबका हूँ, तुम भी बबका हो, तो फिर कौन सी बोल रहे हो?" ᱟᱫᱚ ᱱᱚᱜᱼᱚ ᱱᱚᱝᱠᱟᱱᱟᱜ ᱚᱱᱟ ᱟᱹ, ᱡᱟᱦᱟᱸᱴᱟᱜ ᱥᱟᱱᱛᱟᱲᱤ ᱵᱷᱟᱥᱟ ᱨᱮᱭᱟᱜ ᱩᱪᱪᱟᱨᱚᱱ ᱠᱟᱱᱟ,